Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱟᱨ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱤᱫᱤᱭᱮᱫᱟ᱾ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱴᱷᱚ᱾ ᱱᱚᱣᱟ ᱪᱮᱱᱮᱞ ᱨᱮ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱱᱚᱣᱟ ᱴᱷᱚ᱾ ᱩᱪᱪᱟᱨᱚᱱ ᱫᱚ ᱦᱩᱭᱩᱜᱼᱟ ᱴᱷᱚ᱾ ᱟᱨ ᱡᱚᱛᱚ ᱱᱚᱣᱟ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱱᱚᱣᱟ ᱪᱮᱱᱮᱞ ᱨᱮᱵᱚᱱ ᱧᱟᱢᱟ, www.youtube.com/Santali Language and Grammar, ᱱᱚᱣᱟᱴᱟᱜ ᱴᱷᱤᱠᱟᱹᱱᱟ ᱨᱮ᱾ ᱡᱚᱛᱚ ᱠᱚ ᱵᱟᱰᱟᱭ ᱦᱚᱪᱚ ᱠᱚᱯᱮ, ᱞᱟᱹᱭ ᱯᱟᱥᱱᱟᱣ ᱯᱮ ᱡᱮ ᱠᱟᱹᱴᱤᱡ ᱠᱟᱹᱴᱤᱡ ᱴᱤᱭᱩᱴᱳᱨᱤᱭᱟᱞ ᱦᱚᱛᱮ ᱛᱮ ᱱᱚᱣᱟ ᱪᱮᱱᱮᱞ ᱨᱮᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱟᱰᱟᱭ ᱞᱟᱹᱜᱤᱫ ᱡᱮᱢᱚᱱ ᱠᱚ ᱧᱮᱞ ᱛᱟᱵᱚᱱ᱾ ᱛᱟᱦᱞᱮ ᱱᱚᱣᱟ ᱴᱷᱚ ᱵᱟᱵᱚᱫ ᱵᱚᱱ ᱵᱟᱰᱟᱭ ᱠᱟᱜ ᱞᱮᱜᱮ᱾ ᱴᱷᱚ ᱫᱚ ᱦᱟᱹᱴᱤᱧᱚᱜ ᱥᱟᱱᱛᱟᱞᱤ ᱦᱟᱨᱚᱯ ᱠᱟᱱᱟ᱾ ᱱᱚᱣᱟᱴᱟᱜ ᱫᱚᱵᱚᱱ ᱢᱮᱛᱟᱜ ᱠᱟᱱᱟ ᱴᱷᱚ᱾ ᱱᱚᱣᱟ ᱠᱚᱫᱚ 36 ᱜᱚᱴᱮᱱ ᱢᱮᱱᱟᱜᱼᱟ᱾ ᱚᱱᱟ ᱠᱚ ᱠᱟᱱᱟ 36 ᱜᱚᱴᱮᱱ᱾ ᱟᱨ ᱱᱚᱣᱟ ᱛᱤᱦᱤᱧ ᱫᱚ ᱚᱱᱟ ᱴᱷᱚ ᱵᱟᱵᱚᱫ ᱵᱚᱱ ᱵᱟᱰᱟᱭ ᱡᱚᱝ ᱠᱟᱱᱟ᱾ ᱩᱪᱪᱟᱨᱚᱱ ᱫᱚ ᱦᱩᱭᱩᱜᱼᱟ ᱴᱷᱚ᱾ ᱟᱨ ᱵᱚᱱ ᱵᱟᱰᱟᱭ ᱠᱟᱜ ᱜᱮ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱴᱷᱚ᱾ ᱞᱟᱦᱟ ᱫᱚ ᱟᱲᱟᱝ ᱵᱟᱰᱟᱭ ᱦᱩᱭᱩᱜᱼᱟ, ᱛᱟᱨᱯᱚᱨ ᱚᱱᱟ ᱴᱷᱚ ᱦᱟᱨᱚᱯ ᱚᱠᱟ ᱞᱮᱠᱟ ᱵᱮᱵᱚᱦᱟᱨᱚᱜ ᱠᱟᱱᱟ, ᱱᱚᱣᱟ ᱨᱮᱭᱟᱜ ᱵᱤᱥᱚᱭ ᱠᱚ᱾ ᱩᱪᱪᱟᱨᱚᱱ ᱫᱚ ᱦᱩᱭᱩᱜ ᱠᱟᱱᱟ ᱴᱷᱚ᱾ ᱛᱟᱦᱞᱮ ᱱᱤᱛᱚᱜ ᱱᱚᱣᱟ ᱨᱮᱭᱟᱜ ᱵᱮᱵᱚᱦᱟᱨ ᱵᱚᱱ ᱵᱟᱰᱟᱭ ᱠᱟᱜ ᱞᱮᱜᱮ᱾ ᱴᱷᱚ ᱫᱚ ᱥᱟᱱᱛᱟᱞᱤ ᱦᱟᱹᱴᱤᱧᱚᱜ ᱦᱟᱨᱚᱯ ᱠᱟᱱᱟ᱾ ᱱᱚᱣᱟᱴᱟᱜ ᱮᱱᱛᱮ, ᱱᱚᱣᱟ ᱫᱚ ᱩᱪᱪᱟᱨᱚᱱ ᱫᱚ ᱦᱩᱭᱩᱜ ᱠᱟᱱᱟ ᱴᱷᱚ᱾ ᱱᱚᱣᱟ ᱴᱷᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱴᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟ ᱨᱮ ᱵᱮᱣᱦᱟᱨᱚᱜ ᱠᱟᱱᱟ᱾ ᱟᱵᱚᱣᱟᱜ ᱟᱲᱟᱝ ᱞᱮᱠᱟ ᱛᱮᱜᱮ ᱮᱱᱛᱮᱫ ᱱᱚᱣᱟ ᱫᱚ ᱵᱮᱣᱦᱟᱨᱚᱜᱼᱟ᱾ ᱛᱤᱱᱨᱮ ᱚᱠᱟᱴᱟᱜ ᱵᱚᱱ ᱨᱚᱲ ᱮᱫᱟ ᱟᱨ ᱪᱮᱫ ᱞᱮᱠᱟ ᱵᱮᱵᱚᱦᱟᱨᱚᱜ ᱠᱟᱱᱟ᱾ ᱱᱚᱣᱟ ᱫᱚ ᱯᱟᱹᱦᱤᱞ ᱟᱨ ᱛᱟᱞᱟᱨᱮ ᱡᱚᱲᱟ ᱵᱮᱵᱚᱦᱟᱨᱚᱜ ᱠᱟᱱᱟ᱾ ᱡᱮᱢᱚᱱ ᱴᱷᱤᱞᱤ ᱯᱟᱹᱦᱤᱞ ᱨᱮ, ᱴᱷᱮᱸᱜᱟ ᱱᱚᱜᱼᱚᱭ ᱯᱟᱹᱦᱤᱞ ᱨᱮ, ᱴᱷᱮᱱᱴᱟ ᱱᱚᱜᱼᱚᱭ ᱯᱟᱹᱦᱤᱞ ᱨᱮ, ᱴᱷᱤᱠᱤ ᱱᱚᱜᱼᱚᱭ ᱯᱟᱹᱦᱤᱞ ᱨᱮ, ᱟᱨ ᱛᱟᱞᱟ ᱨᱮᱫᱚ ᱟᱴᱷᱣᱟᱨ, ᱨᱮᱴᱷᱮ, ᱠᱩᱴᱷᱤ, ᱠᱟᱱᱴᱷᱟᱲ᱾ ᱛᱟᱦᱞᱮ ᱵᱟᱰᱟᱭ ᱠᱮᱫᱟ ᱵᱚᱱ ᱱᱚᱣᱟ ᱨᱮᱭᱟᱜ ᱩᱪᱪᱟᱨᱚᱱ ᱟᱲᱟᱝ ᱫᱚ ᱴᱷᱚ, ᱱᱚᱣᱟ ᱫᱚ ᱦᱟᱹᱴᱤᱧᱚᱜ ᱦᱚᱨᱚᱯ ᱠᱟᱱᱟ᱾ ᱟᱵᱚᱣᱟᱜ ᱥᱟᱱᱛᱟᱞᱤ ᱥᱟᱵᱟᱫ ᱨᱮ ᱴᱷᱚ ᱨᱮᱭᱟᱜ ᱩᱪᱪᱟᱨᱚᱱ ᱟᱲᱟᱝ ᱨᱮᱭᱟᱜ ᱵᱮᱵᱚᱦᱟᱨ ᱢᱮᱱᱟᱜᱼᱟ᱾ ᱟᱵᱚᱣᱟᱜ ᱥᱟᱱᱛᱟᱞᱤ ᱟᱲᱟᱝ ᱨᱮᱫᱚ ᱮᱠᱮᱱ ᱱᱚᱣᱟ ᱫᱚ ᱯᱟᱹᱦᱤᱞ ᱟᱨ ᱛᱟᱞᱟᱨᱮ ᱵᱮᱵᱚᱦᱟᱨᱚᱜᱼᱟ᱾ ᱱᱚᱜᱼᱚᱭ ᱟᱨᱟᱜ ᱠᱟᱹᱞᱤ ᱛᱮ ᱮᱢ ᱠᱟᱱ ᱱᱚᱣᱟ ᱫᱚ ᱯᱟᱹᱦᱤᱞ ᱪᱮᱫ ᱞᱮᱠᱟ ᱵᱮᱵᱚᱦᱟᱨᱚᱜᱼᱟ, ᱚᱸᱰᱮ ᱢᱤᱥ ᱠᱟᱱᱟ, ᱱᱚᱣᱟ ᱦᱚᱸ ᱟᱨᱟᱜ ᱦᱩᱭᱩᱜᱼᱟ᱾ ᱴᱷᱮᱸᱜᱟ, ᱴᱷᱤᱞᱤ, ᱴᱷᱮᱱᱴᱟ, ᱴᱷᱤᱠᱤ, ᱟᱨ ᱛᱟᱞᱟ ᱨᱮᱫᱚ ᱟᱴᱷᱣᱟᱨ, ᱨᱮᱴᱷᱮ, ᱠᱩᱴᱷᱤ, ᱠᱟᱱᱴᱷᱟᱲ, ᱱᱚᱝᱠᱟ᱾ ᱟᱨ ᱤᱭᱩᱴᱤᱭᱩᱵᱽ ᱨᱮᱭᱟᱜ ᱵᱷᱤᱰᱤᱭᱳ ᱨᱮᱵᱚᱱ ᱧᱮᱞ ᱤᱫᱤ ᱢᱟ, ᱚᱱᱟ ᱰᱤᱥᱠᱨᱤᱯᱥᱚᱱ ᱨᱮ ᱛᱷᱚᱲᱟ ᱡᱟᱹᱥᱛᱤ ᱧᱚᱜ ᱯᱟᱹᱨᱛᱩᱞ ᱠᱚ ᱮᱢ ᱟᱠᱟᱱᱟ᱾ ᱱᱚᱣᱟ ᱠᱷᱚᱱ ᱫᱚ ᱡᱟᱹᱥᱛᱤ ᱧᱚᱜ ᱯᱟᱹᱨᱛᱩᱞ ᱮᱢ ᱟᱠᱟᱱᱟ ᱡᱮ ᱚᱠᱟ ᱚᱠᱟᱨᱮ ᱱᱚᱣᱟ ᱠᱚᱫᱚ ᱟᱵᱚ ᱵᱚᱱ ᱵᱮᱵᱚᱦᱟᱨ ᱮᱫᱟ ᱥᱟᱱᱛᱟᱞᱤ ᱟᱲᱟᱝ ᱨᱮ᱾ ᱛᱟᱦᱚᱞᱮ ᱵᱷᱤᱰᱤᱭᱳ ᱧᱮᱞ ᱠᱟᱛᱮ ᱛᱷᱚᱲᱟ ᱜᱟᱱ ᱱᱚᱣᱟ ᱨᱮᱭᱟᱜ ᱵᱮᱵᱚᱦᱟᱨ ᱡᱟᱹᱥᱛᱤ ᱧᱚᱜ ᱵᱟᱰᱟᱭ ᱞᱟᱹᱜᱤᱫ ᱚᱱᱟ ᱰᱤᱥᱠᱨᱤᱯᱥᱚᱱ ᱦᱚᱸᱵᱚᱱ ᱧᱮᱞᱟ, ᱚᱸᱰᱮ ᱡᱟᱹᱥᱛᱤ ᱧᱚᱜ ᱯᱟᱹᱨᱛᱩᱞ ᱮᱢ ᱠᱟᱱᱟ᱾ ᱛᱟᱦᱚᱞᱮ ᱵᱚᱱ ᱵᱟᱰᱟᱭ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱴᱷᱚ᱾ ᱟᱨ ᱱᱚᱣᱟ ᱴᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟᱨᱮ ᱵᱮᱵᱚᱦᱟᱨᱚᱜ ᱠᱟᱱᱟ᱾ ᱯᱟᱹᱦᱤᱞ ᱨᱮᱫᱚ ᱴᱷᱤᱞᱤ, ᱴᱷᱮᱸᱜᱟ, ᱴᱷᱮᱱᱴᱟ, ᱴᱷᱤᱠᱤ, ᱟᱨ ᱛᱟᱞᱟ ᱨᱮᱫᱚ ᱟᱴᱷᱣᱟᱨ, ᱨᱮᱴᱷᱮ, ᱠᱩᱴᱷᱤ, ᱠᱟᱱᱴᱷᱟᱲ, ᱱᱚᱝᱠᱟ ᱩᱫᱩᱜ ᱠᱟᱱᱟ᱾ ᱱᱚᱣᱟ ᱫᱚ ᱪᱮᱫ ᱡᱚᱝ ᱞᱟᱹᱜᱤᱫ? ᱠᱷᱟᱹᱞᱤ ᱠᱚᱭᱮᱠᱴᱤ ᱠᱚᱭᱮᱠᱴᱤ, ᱢᱤᱫ ᱵᱟᱨ ᱢᱤᱫ ᱵᱟᱨ ᱩᱫᱩᱜ ᱟᱠᱟᱱᱟ᱾ ᱟᱨᱦᱚᱸ ᱥᱟᱵᱟᱫ ᱢᱮᱱᱟᱜ ᱛᱟᱵᱚᱱᱟ, ᱚᱠᱟ ᱫᱚ ᱨᱚᱲ ᱨᱮᱵᱚᱱ ᱵᱮᱵᱚᱦᱟᱨᱮᱫ ᱠᱟᱱ, ᱚᱞ ᱡᱚᱠᱷᱮᱡ ᱦᱚᱸ ᱱᱚᱣᱟ ᱠᱚ ᱟᱹᱰᱤ ᱛᱟᱹᱝᱠᱤ ᱠᱟᱛᱮ ᱵᱚᱱ ᱵᱮᱵᱚᱦᱟᱨ ᱢᱟ᱾ ᱛᱟᱦᱞᱮ ᱛᱮᱦᱮᱧ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱚᱛᱚ ᱠᱚ ᱱᱚᱣᱟ ᱵᱟᱲᱟᱭ ᱡᱚᱝ ᱞᱟᱹᱜᱤᱫ ᱯᱟᱥᱱᱟᱣ ᱠᱚ ᱛᱟᱵᱚᱱ ᱯᱮ ᱟᱨ ᱞᱟᱹᱭ ᱟᱠᱚ ᱯᱮ ᱡᱮ ᱱᱚᱣᱟ ᱨᱮ ᱥᱟᱱᱛᱟᱞᱤ ᱪᱮᱫ ᱡᱚᱝ ᱨᱮᱭᱟᱜ ᱠᱟᱹᱴᱤᱡ ᱠᱟᱹᱴᱤᱡ ᱵᱷᱤᱰᱤᱭᱳ ᱦᱚᱛᱮᱛᱮ ᱴᱤᱭᱩᱴᱳᱨᱤᱭᱟᱞ ᱠᱚ ᱮᱢ ᱤᱫᱤᱜ ᱠᱟᱱᱟ᱾ ᱛᱟᱦᱞᱮ ᱱᱚᱣᱟ ᱵᱷᱤᱰᱤᱭᱳ ᱧᱮᱞᱮᱫ ᱞᱟᱹᱜᱤᱫ ᱡᱚᱛᱚ ᱠᱚᱧ ᱥᱟᱨᱦᱟᱣᱮᱫ ᱵᱚᱱᱟ ᱟᱨ ᱢᱩᱪᱟᱹᱫ ᱨᱮ ᱢᱟᱱᱚᱛ ᱡᱚᱦᱟᱨᱤᱧ ᱵᱟᱰᱟᱭᱮᱫ ᱵᱚᱱᱟ᱾ ᱟᱭᱢᱟ ᱥᱟᱨᱦᱟᱣ᱾